ᱵᱟᱝ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱜᱮ ᱢᱤᱥᱚᱱ ᱢᱮᱱᱟᱜᱼᱟ, ᱢᱤᱥᱚᱱ ᱦᱚᱸ ᱠᱩᱨᱩᱢᱩᱴᱩᱭ ᱪᱷᱩᱴᱟᱹᱣ ᱠᱟᱱᱟ, ᱡᱮᱢᱚᱱ ᱨᱟᱹᱦᱩᱛᱟᱲᱟ ᱟᱹᱛᱩ ᱨᱮᱱᱟᱜ ᱡᱟᱦᱟᱸ ᱢᱟᱢᱞᱟ ᱠᱟᱱᱟ, ᱚᱱᱟ ᱫᱷᱟᱢᱟ ᱪᱟᱯᱟᱜ ᱢᱟ, ᱛᱮᱱᱚᱜ ᱢᱟ, ᱞᱚᱴᱚᱢᱚᱜ ᱢᱟ, ᱡᱮᱢᱚᱱ ᱟᱵᱚ ᱡᱟᱦᱮᱨ ᱵᱚᱸᱜᱟ ᱥᱟᱱᱛᱟᱞ ᱵᱟᱵᱚᱱ ᱧᱮᱞ ᱧᱟᱢ ᱢᱟ᱾ ᱚᱱᱟ ᱠᱟᱨᱚᱱ ᱛᱮ ᱛᱷᱟᱱᱟ ᱨᱮ, ᱠᱳᱨᱴ ᱨᱮ, ᱥᱟᱱᱟᱢ ᱡᱟᱭᱜᱟ ᱨᱮ ᱩᱱᱠᱩ ᱯᱚᱭᱥᱟ ᱮᱢ ᱠᱟᱛᱮ ᱯᱩᱨᱟ ᱵᱷᱟᱵᱮ ᱩᱱᱠᱩ ᱛᱮᱭᱟᱨ ᱠᱟᱛᱮ ᱨᱮᱰᱤ ᱢᱮᱱᱟᱜ ᱠᱚᱣᱟ᱾ ᱮᱵᱟᱨ ᱱᱚᱣᱟ ᱡᱤᱱᱤᱥ ᱜᱮ ᱟᱵᱚ, ᱱᱚᱣᱟ ᱠᱮᱥ ᱜᱮ ᱟᱵᱚ ᱜᱟᱛᱮ ᱠᱚ, ᱠᱤᱪᱷᱩ ᱫᱤᱱ ᱢᱟᱲᱟᱝ ᱨᱮ ᱤᱧ ᱱᱟᱦᱟᱜ ᱠᱚᱭᱮᱠᱴᱤ ᱵᱷᱤᱰᱤᱭᱳᱧ ᱩᱫᱩᱜ ᱟᱫ ᱯᱮ ᱛᱟᱦᱮᱸᱫ ᱨᱟᱹᱦᱩᱛᱟᱲᱟ ᱟᱹᱛᱩ ᱨᱮᱱᱟᱜ, ᱡᱟᱦᱟᱸ ᱫᱚ ᱱᱚᱣᱟ ᱵᱷᱤᱰᱤᱭᱳ, ᱡᱟᱦᱟᱸ ᱫᱚ ᱱᱚᱣᱟ ᱵᱷᱤᱰᱤᱭᱳ, ᱡᱟᱦᱟᱸ ᱫᱚ ᱱᱚᱣᱟ ᱞᱟᱛᱟᱨ ᱨᱮᱯᱮ ᱧᱮᱞᱮᱫ ᱠᱟᱱ ᱱᱚᱣᱟ ᱵᱷᱤᱰᱤᱭᱳ᱾ ᱛᱚᱵᱮ ᱱᱚᱣᱟ ᱵᱷᱤᱰᱤᱭᱳ ᱢᱟᱫᱽᱫᱷᱚᱢ ᱛᱮ ᱤᱧ ᱞᱟᱹᱭᱟᱫ ᱯᱮ ᱛᱟᱦᱮᱱᱟ ᱡᱮ ᱵᱚᱞᱮ ᱨᱟᱹᱦᱩᱛᱟᱲᱟ ᱟᱹᱛᱩ ᱨᱮᱱᱟᱜ ᱡᱟᱦᱟᱸ ᱢᱟᱹᱡᱷᱤ ᱛᱷᱟᱱ ᱞᱤᱭᱮᱛᱮ ᱨᱟᱹᱦᱩᱛᱟᱲᱟ ᱟᱹᱛᱩ ᱨᱮᱱ ᱟᱵᱚᱨᱮᱱ ᱵᱤᱱᱫᱤᱱ ᱥᱚᱢᱟᱡᱽ ᱥᱟᱹᱨᱤ ᱫᱷᱚᱨᱚᱢ ᱡᱟᱦᱟᱸᱭ ᱵᱚᱭᱦᱟ ᱢᱮᱱᱟᱜ ᱠᱚ ᱛᱟᱵᱚᱱᱟ, ᱡᱟᱞᱟᱣᱮᱫ ᱠᱚᱣᱟ ᱠᱚ, ᱠᱚᱪᱞᱚᱱᱮᱫ ᱠᱚᱣᱟ ᱠᱚ ᱩᱱᱠᱩ ᱤᱥᱟᱹᱭ ᱦᱚᱲ, ᱟᱯᱮᱧ ᱞᱟᱹᱭᱟᱫ ᱯᱮ ᱛᱟᱦᱮᱱ ᱜᱮᱭᱟ᱾ ᱟᱨ ᱚᱱᱟ ᱪᱮᱛᱟᱱ ᱛᱮ ᱟᱭᱢᱟ ᱨᱚᱠᱚᱢ ᱞᱤᱜᱮᱞ ᱮᱠᱥᱮᱱ ᱦᱚᱸᱵᱚᱱ ᱦᱟᱛ ᱟᱠᱟᱫ ᱜᱮᱭᱟ, ᱟᱯᱮ ᱯᱮ ᱵᱟᱲᱟᱭ ᱜᱮᱭᱟ ᱱᱚᱣᱟ ᱦᱚᱸ᱾ ᱛᱚᱵᱮ ᱱᱩᱠᱩ ᱡᱟᱦᱟᱸᱭ ᱟᱵᱚ ᱥᱟᱱᱛᱟᱞ ᱠᱷᱚᱡ ᱤᱥᱟᱹᱭ ᱨᱮᱠᱚ ᱠᱚᱱᱵᱷᱟᱨᱴ ᱪᱟᱞᱟᱣ ᱟᱠᱟᱱ, ᱱᱩᱠᱩᱣᱟᱜ ᱯᱚᱭᱥᱟ ᱨᱮᱱᱟᱜ, ᱠᱟᱹᱣᱰᱤ ᱨᱮᱱᱟᱜ ᱫᱟᱲᱮ ᱫᱚ ᱛᱷᱚᱲᱟ ᱡᱩᱫᱟᱹ ᱧᱚᱜ ᱜᱮᱭᱟ᱾ ᱟᱯᱮ ᱯᱮ ᱵᱟᱲᱟᱭ ᱜᱮᱭᱟ, ᱩᱱᱠᱩᱣᱟᱜ ᱴᱟᱠᱟ ᱯᱚᱭᱥᱟ ᱫᱚ ᱵᱤᱫᱮᱥ ᱠᱷᱚᱡ ᱦᱤᱡᱩᱜᱚᱜ ᱠᱟᱱᱟ᱾ ᱟᱵᱚ ᱥᱟᱱᱟᱢ ᱦᱚᱲ ᱵᱚᱱ ᱵᱟᱲᱟᱭ ᱜᱮᱭᱟ᱾ ᱛᱚᱵᱮ ᱚᱱᱟ ᱵᱤᱫᱮᱥ ᱨᱮᱱᱟᱜ ᱴᱟᱠᱟ ᱯᱚᱭᱥᱟ ᱨᱮᱱᱟᱜ ᱜᱚᱨᱚᱢ ᱛᱮ ᱚᱱᱟ ᱯᱚᱭᱥᱟ ᱫᱤᱭᱮ ᱚᱱᱟ ᱡᱟᱦᱟᱸ ᱞᱤᱜᱮᱞ ᱮᱠᱥᱮᱱ ᱵᱚᱱ ᱦᱟᱛ ᱞᱮᱜᱼᱟ, ᱚᱱᱟ ᱞᱤᱜᱮᱞ ᱮᱠᱥᱮᱱ ᱫᱟᱵᱟᱣ ᱥᱮᱱᱟᱜ ᱠᱚ ᱪᱮᱥᱴᱟᱭᱮᱫᱟ, ᱛᱷᱟᱠ ᱫᱟᱢᱟᱣ ᱥᱮᱱᱟᱜ ᱠᱚ ᱪᱮᱥᱴᱟᱭᱮᱫᱟ᱾ ᱡᱮᱢᱚᱱ ᱚᱱᱟ ᱡᱟᱦᱟᱸ ᱠᱮᱥ ᱠᱟᱱᱟ, ᱡᱟᱦᱟᱸ ᱜᱷᱚᱴᱱᱟ ᱠᱟᱱᱟ, ᱩᱱᱤ ᱵᱟᱹᱵᱩ ᱠᱚᱲᱟ ᱠᱚ ᱫᱟᱞ ᱞᱮᱫᱮᱭᱟ᱾ ᱫᱟᱞ ᱞᱮᱫᱮᱭᱟ ᱠᱚ ᱚᱠᱟ ᱠᱷᱚᱡ? ᱚᱱᱟ ᱢᱟᱹᱡᱷᱤ ᱛᱷᱟᱱ ᱠᱷᱚᱡ ᱜᱮ ᱮᱛᱚᱦᱚᱵ ᱞᱮᱱᱟ ᱱᱚᱣᱟ ᱦᱚᱸ᱾ ᱢᱟᱹᱡᱷᱤ ᱛᱷᱟᱱ ᱛᱟᱭᱚᱢ ᱠᱷᱚᱡ ᱜᱮ ᱴᱚᱨᱪᱟᱨ, ᱚᱛᱛᱟᱪᱟᱨ, ᱡᱟᱭ ᱡᱩᱞᱩᱢ, ᱠᱚᱪᱞᱚᱱ, ᱫᱟᱨᱮ ᱨᱟᱹᱯᱩᱫ, ᱰᱟᱹᱨ ᱨᱟᱹᱯᱩᱫ, ᱟᱭᱢᱟ ᱨᱚᱠᱚᱢ ᱱᱚᱝᱠᱟᱱᱟᱜ ᱢᱟᱡᱷᱠᱷᱟᱱ ᱨᱮᱵᱚᱱ ᱧᱮᱞ ᱞᱮᱫᱟ, ᱵᱷᱤᱰᱤᱭᱳ ᱨᱤᱧ ᱩᱫᱩᱜ ᱟᱯᱮ ᱛᱟᱦᱮᱱᱟ᱾ ᱢᱮᱱᱠᱷᱟᱱ ᱱᱚᱜᱼᱚᱭ ᱡᱮ ᱟᱵᱚ ᱵᱚᱱ ᱞᱤᱜᱮᱞ ᱮᱠᱥᱮᱱ ᱵᱚᱱ ᱦᱟᱛ ᱟᱠᱟᱫᱼᱟ, ᱮᱵᱟᱨ ᱱᱚᱣᱟ ᱡᱟᱦᱟᱸ ᱠᱮᱥ ᱠᱟᱱᱟ ᱥᱮ ᱡᱟᱦᱟᱸ ᱢᱟᱢᱞᱟ ᱠᱟᱱᱟ, ᱱᱚᱣᱟ ᱢᱟᱢᱞᱟ, ᱱᱚᱣᱟ ᱠᱮᱥ ᱫᱚ ᱟᱵᱚ ᱥᱟᱱᱟᱢ ᱦᱚᱲ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱢᱮᱱᱟᱜ ᱵᱚᱱᱟ, ᱥᱟᱱᱛᱟᱞ ᱵᱚᱭᱦᱟ, ᱢᱟᱹᱡᱷᱤ ᱦᱚᱯᱚᱱ ᱵᱚᱭᱦᱟ, ᱥᱟᱹᱨᱤ ᱫᱷᱚᱨᱚᱢ ᱦᱚᱲ, ᱥᱟᱱᱟᱢ ᱦᱚᱲᱟᱜ ᱚᱫᱷᱤᱠᱟᱨ ᱠᱟᱱᱟ, ᱥᱟᱱᱟᱢ ᱦᱚᱲᱟᱜ ᱟᱹᱭᱫᱟᱹᱨᱤ ᱢᱮᱱᱟᱜᱼᱟ ᱡᱮ ᱱᱚᱣᱟ ᱞᱟᱹᱲᱦᱟᱹᱭ ᱨᱮ ᱡᱮᱢᱚᱱ ᱱᱚᱣᱟ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱥᱟᱱᱛᱟᱞ ᱵᱚᱭᱦᱟ ᱢᱮᱱᱟᱜ ᱵᱚᱱᱟ, ᱡᱮᱢᱚᱱ ᱵᱚᱱ ᱥᱮᱞᱮᱫ ᱫᱟᱲᱮᱭᱟᱜ ᱢᱟ᱾ ᱟᱨ ᱩᱱᱠᱩ ᱡᱟᱦᱟᱸᱭ ᱨᱟᱹᱦᱩᱛᱟᱲᱟ ᱟᱛᱳ ᱨᱮᱱ ᱡᱟᱦᱟᱸᱭ ᱟᱵᱚ ᱥᱟᱹᱨᱤ ᱫᱷᱚᱨᱚᱢ ᱵᱤᱱᱫᱤᱱ ᱥᱚᱢᱟᱡᱽ ᱨᱮᱱ ᱡᱟᱦᱟᱸᱭ ᱥᱟᱱᱛᱟᱞ ᱦᱚᱯᱚᱱ, ᱢᱟᱹᱡᱷᱤ ᱦᱚᱯᱚᱱ ᱵᱚᱭᱦᱟ ᱠᱟᱱᱟ ᱠᱚ, ᱩᱱᱠᱩ ᱡᱮᱢᱚᱱ ᱵᱚᱱ ᱩᱫᱽᱫᱷᱟᱨ ᱫᱟᱲᱮᱭᱟᱠᱚ ᱢᱟ᱾ ᱡᱚᱛᱚ ᱦᱚᱲᱟᱜ ᱜᱮ ᱤᱪᱪᱷᱟ ᱢᱮᱱᱟᱜᱼᱟ ᱥᱮ ᱟᱹᱰᱤ ᱠᱟᱡᱟᱠ ᱟᱵᱚ ᱫᱚ ᱜᱚᱲᱚ ᱥᱟᱯᱳᱨᱴ ᱮᱢᱚᱜ ᱥᱟᱱᱟᱭᱮᱫ ᱵᱚᱱᱟ ᱟᱫᱚᱢ ᱦᱚᱲ ᱫᱚ, ᱢᱮᱱᱠᱷᱟᱱ ᱟᱵᱚ ᱥᱳᱥᱟᱞ ᱢᱤᱰᱤᱭᱟ ᱦᱚᱛᱮ ᱛᱮᱜᱮ ᱵᱚᱱ ᱧᱮᱞ ᱮᱫᱟ, ᱢᱮᱱᱠᱷᱟᱱ ᱢᱚᱱ ᱛᱮᱢᱟ ᱢᱮᱱᱚᱜ ᱠᱟᱱ ᱜᱮᱭᱟ, ᱢᱮᱱᱠᱷᱟᱱ ᱟᱵᱚ ᱜᱚᱲᱚ ᱥᱟᱯᱳᱨᱴ ᱵᱟᱝᱵᱚᱱ ᱮᱢ ᱫᱟᱲᱮᱭᱟᱜ ᱠᱟᱱᱟ᱾ ᱛᱚ ᱱᱩᱠᱩ ᱡᱟᱦᱟᱸᱭ ᱨᱟᱹᱦᱩᱛᱟᱲᱟ ᱨᱮᱱ ᱵᱚᱭᱦᱟ ᱠᱟᱱᱟ ᱠᱚ, ᱟᱵᱚ ᱥᱚᱢᱟᱡᱽ ᱨᱮᱱ ᱵᱚᱭᱦᱟ ᱠᱟᱱᱟ ᱠᱚ, ᱱᱩᱠᱩ ᱵᱚᱭᱦᱟ ᱪᱮᱛᱟᱱ ᱛᱮ ᱡᱟᱦᱟᱸ ᱞᱤᱜᱮᱞ ᱮᱠᱥᱮᱱ ᱟᱵᱚ ᱵᱚᱱ ᱦᱟᱛ ᱞᱮᱫᱟ ᱥᱮ ᱦᱟᱛ ᱦᱚᱪᱚ ᱞᱮᱫ ᱠᱚᱣᱟ ᱵᱚᱱ, ᱛᱚ ᱚᱱᱟ ᱠᱮᱥ ᱩᱱᱠᱩ ᱡᱟᱦᱟᱸᱭ ᱠᱚᱱᱵᱷᱟᱨᱴᱮᱰ ᱡᱟᱦᱟᱸᱭ ᱥᱟᱱᱛᱟᱞ ᱠᱟᱱᱟ ᱠᱚ, ᱩᱱᱠᱩ ᱱᱟᱦᱟᱜ ᱚᱱᱟ ᱠᱚ ᱞᱚᱴᱚᱢ ᱥᱮ ᱫᱟᱯᱟᱞ ᱥᱮ ᱴᱟᱠᱟ ᱯᱚᱭᱥᱟ, ᱵᱤᱫᱮᱥᱤ ᱴᱟᱠᱟ ᱯᱚᱭᱥᱟ ᱮᱢ ᱠᱟᱛᱮ ᱫᱟᱯᱟᱞ ᱨᱮᱱᱟᱜ ᱠᱚ ᱪᱮᱥᱴᱟᱭᱮᱫᱟ᱾ ᱛᱚ ᱵᱚᱭᱦᱟ ᱠᱚ, ᱱᱤᱛᱚᱝ ᱱᱚᱣᱟ ᱠᱮᱥ ᱠᱚᱱᱴᱤᱱᱤᱭᱩ ᱞᱟᱹᱜᱤᱫ ᱛᱮ, ᱪᱟᱞᱟᱣ ᱤᱫᱤ ᱞᱟᱹᱜᱤᱫ ᱛᱮ ᱠᱤᱪᱷᱩ ᱴᱟᱠᱟ ᱯᱚᱭᱥᱟ, ᱠᱟᱹᱣᱰᱤ ᱠᱚ ᱞᱟᱜᱟᱜ ᱠᱟᱱᱟ᱾ ᱟᱨ ᱡᱟᱦᱟᱸ ᱛᱤᱱᱟᱹᱜ ᱜᱮ ᱡᱟᱦᱮᱨ ᱵᱚᱸᱜᱟ ᱥᱟᱱᱛᱟᱞ ᱢᱮᱱᱟᱜ ᱯᱮ ᱛᱟᱵᱚᱱᱟ, ᱡᱚᱛᱚ ᱦᱚᱲᱟᱜ ᱜᱮ ᱚᱫᱷᱤᱠᱟᱨ ᱠᱟᱱᱟ᱾ ᱠᱟᱨᱚᱱ ᱪᱮᱫᱟᱜ ᱥᱮ ᱟᱯᱮ ᱯᱮ ᱵᱟᱲᱟᱭ ᱜᱮᱭᱟ, ᱨᱟᱹᱦᱩᱛᱟᱲᱟ ᱟᱛᱳ ᱨᱮ ᱢᱟᱹᱡᱷᱤ ᱛᱷᱟᱱ ᱨᱮ ᱢᱟᱹᱨᱤᱭᱟᱹᱢ ᱠᱚ ᱵᱟᱹᱭᱥᱟᱹᱣ ᱟᱠᱟᱫᱮᱭᱟ᱾ ᱮᱵᱟᱨ ᱚᱱᱟ ᱚᱪᱚᱜᱮ ᱞᱟᱹᱜᱤᱫ ᱫᱟᱭᱤᱛᱛᱚ ᱫᱚ ᱚᱠᱚᱭ? ᱟᱵᱚ ᱥᱚᱢᱟᱡᱽ ᱨᱮᱱ ᱦᱚᱲ ᱜᱮ᱾ ᱨᱟᱹᱦᱩᱛᱟᱲᱟ ᱨᱮᱱ ᱦᱚᱲ ᱢᱚᱛᱚ ᱛᱮᱦᱚᱸ ᱵᱟᱝᱠᱚ ᱫᱟᱲᱮᱭᱟᱜᱼᱟ᱾ ᱛᱮ ᱞᱮᱠᱟᱛᱮ ᱚᱱᱟ ᱡᱟᱦᱟᱸ ᱠᱮᱥ ᱠᱟᱱᱟ, ᱩᱱᱠᱩ ᱠᱚ ᱫᱟᱵᱟᱣ ᱮᱫᱟ ᱯᱚᱭᱥᱟ ᱮᱢ ᱠᱟᱛᱮ᱾ ᱡᱚᱛᱚ ᱡᱟᱭᱜᱟ ᱨᱮᱜᱮ ᱠᱚ ᱫᱟᱵᱟᱣ ᱮᱫᱟ, ᱛᱷᱟᱱᱟ ᱨᱮᱦᱚᱸ ᱠᱚ ᱫᱟᱵᱟᱣ ᱮᱫᱟ, ᱠᱳᱨᱴ ᱨᱮᱦᱚᱸ ᱠᱚ ᱫᱟᱵᱟᱣ ᱮᱫᱟ᱾ ᱩᱱᱠᱩᱣᱟᱜ ᱵᱤᱫᱮᱥᱤ ᱴᱟᱠᱟ ᱱᱤᱭᱮᱛᱮ ᱩᱱᱠᱩ ᱢᱟᱱᱮ ᱯᱩᱨᱟᱹᱯᱩᱨᱤ ᱫᱟᱵᱟᱣ ᱥᱮᱫ ᱠᱚ ᱤᱫᱤ ᱟᱠᱟᱫᱼᱟ ᱟᱨᱠᱤ, ᱤᱧ ᱡᱟᱦᱟᱸ ᱞᱮᱠᱟ ᱠᱷᱚᱵᱚᱨᱤᱧ ᱧᱟᱢ ᱮᱫᱟ᱾ ᱛᱚ ᱤᱧ ᱫᱚ ᱚᱱᱟᱜᱤᱧ ᱢᱮᱱᱟ ᱡᱮ ᱵᱚᱞᱮ ᱫᱤᱥᱚᱢ ᱵᱚᱭᱦᱟ, ᱡᱚᱛᱚ ᱦᱚᱲᱟᱜ ᱜᱮ ᱦᱟᱠ ᱟᱭᱫᱟᱨ ᱠᱟᱱᱟ ᱱᱚᱣᱟ ᱢᱟᱢᱞᱟ ᱨᱮ ᱦᱟᱛ ᱵᱟᱴᱟᱣ ᱞᱟᱹᱜᱤᱫ ᱥᱮ ᱠᱟᱹᱣᱰᱤ ᱥᱚᱦᱚᱡᱳᱜᱤᱛᱟ ᱜᱚᱲᱚ ᱮᱢᱚᱜ ᱞᱟᱹᱜᱤᱫ᱾ ᱡᱟᱦᱟᱸᱭ ᱡᱟᱦᱟᱸᱭ ᱵᱚᱭᱦᱟ ᱱᱚᱣᱟ ᱢᱟᱹᱡᱷᱤ ᱛᱷᱟᱱ ᱩᱫᱽᱫᱷᱟᱨ ᱞᱟᱹᱜᱤᱫ ᱛᱮ ᱥᱮ ᱫᱤᱞ ᱫᱟᱲᱮ ᱥᱮ ᱜᱚᱲᱚ ᱮᱢᱚᱜ ᱞᱟᱹᱜᱤᱫ ᱛᱮ ᱟᱯᱮ ᱯᱮ ᱪᱮᱥᱴᱟ ᱠᱟᱱ ᱛᱟᱵᱚᱱᱟ, ᱡᱩᱫᱤ ᱟᱯᱮᱭᱟᱜ ᱢᱚᱱᱮ ᱢᱮᱱᱫᱟ ᱡᱮ ᱵᱚᱞᱮ ᱱᱚᱣᱟ ᱠᱮᱥ ᱪᱮᱛᱟᱱ ᱛᱮ ᱥᱮ ᱱᱩᱠᱩ ᱡᱟᱦᱮᱨ ᱵᱚᱸᱜᱟ ᱥᱟᱱᱛᱟᱞ ᱠᱷᱟᱹᱛᱤᱨ ᱛᱮ ᱠᱤᱪᱷᱩ ᱥᱚᱦᱚᱡᱳᱜᱤᱛᱟ ᱜᱚᱲᱚ ᱥᱟᱯᱳᱨᱴ ᱤᱧ ᱮᱢᱚᱜᱚᱜᱼᱟ, ᱮᱱᱠᱷᱟᱱ ᱵᱚᱭᱦᱟ ᱠᱚ, ᱤᱧ ᱞᱟᱹᱭ ᱟᱯᱮ ᱠᱟᱱᱟ ᱡᱮ ᱱᱚᱜᱼᱚᱭ ᱤᱧ ᱞᱟᱛᱟᱨ ᱨᱮ ᱡᱟᱦᱟᱸ ᱱᱟᱢᱵᱟᱨ ᱯᱮ ᱧᱮᱞ ᱧᱟᱢᱮᱫ ᱛᱟᱵᱚᱱᱟ, 9907391461, ᱟᱯᱮ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱟᱨ ᱡᱳᱜᱟᱡᱳᱜᱽ ᱠᱟᱛᱮ ᱵᱩᱡᱷᱟᱹᱣ ᱦᱟᱛᱟᱣ ᱛᱟᱵᱚᱱ ᱯᱮ, ᱵᱟᱲᱟᱭ ᱛᱟᱵᱚᱱ ᱯᱮ᱾ ᱟᱨ ᱚᱱᱟ ᱛᱟᱭᱚᱢ ᱛᱤᱱᱟᱹᱜ ᱴᱟᱠᱟ, ᱛᱤᱱᱟᱹᱜ ᱠᱟᱹᱣᱰᱤ, ᱚᱠᱟ ᱠᱷᱚᱡ ᱚᱠᱚᱭ ᱠᱚ ᱮᱢᱚᱜ ᱯᱮ ᱨᱮᱵᱮᱱᱚᱜ ᱠᱟᱱᱟ ᱥᱮ ᱜᱚᱲᱚᱜ ᱯᱮ ᱢᱮᱱᱮᱫ ᱠᱟᱱᱟ, ᱚᱱᱟ ᱱᱟᱢᱵᱟᱨ ᱨᱮ ᱯᱷᱳᱱ ᱠᱟᱛᱮ ᱟᱯᱮ ᱜᱟᱯᱟᱞᱢᱟᱨᱟᱣ ᱯᱮ, ᱞᱟᱭᱤᱵᱷ ᱠᱟᱛᱷᱟᱜ ᱯᱮ᱾ ᱚᱠᱟᱴᱟᱜ ᱮᱠᱟᱣᱩᱱᱴ ᱨᱮ ᱰᱟᱞᱟᱣ ᱦᱩᱭᱩᱜᱼᱟ, ᱚᱱᱟ ᱦᱚᱸ ᱚᱱᱟ ᱱᱟᱢᱵᱟᱨ ᱠᱷᱚᱡ ᱜᱮᱯᱮ ᱵᱟᱲᱟᱭ ᱧᱟᱢ ᱫᱟᱲᱮᱭᱟᱜᱼᱟ᱾ ᱩᱱᱠᱩ ᱵᱚᱭᱦᱟ ᱜᱚᱲᱚ ᱠᱚ ᱞᱟᱹᱜᱤᱫ ᱛᱮ, ᱥᱟᱯᱳᱨᱴ ᱮᱢᱟᱣ ᱠᱚ ᱞᱟᱹᱜᱤᱫ ᱛᱮ, ᱦᱮᱸ ᱥᱮ ᱵᱟᱝ? ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱫᱤᱥᱚᱢ ᱵᱚᱭᱦᱟ ᱡᱟᱦᱟᱸ ᱛᱤᱱᱟᱹᱜ ᱜᱮ ᱱᱚᱣᱟ ᱵᱷᱟᱨᱚᱛ ᱫᱤᱥᱚᱢ ᱨᱮ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱥᱟᱱᱟᱢ ᱦᱚᱲ ᱴᱷᱮᱱ ᱜᱮ ᱟᱥᱟ ᱛᱟᱦᱮᱱ ᱠᱟᱱᱟ, ᱵᱷᱚᱨᱚᱥᱟ ᱛᱟᱦᱮᱱ ᱠᱟᱱᱟ, ᱯᱟᱹᱛᱭᱟᱹᱣ ᱛᱟᱦᱮᱱ ᱠᱟᱱᱟ᱾ ᱠᱟᱨᱚᱱ ᱪᱮᱫᱟᱜ ᱥᱮ ᱩᱱᱠᱩ ᱡᱟᱦᱟᱸᱭ ᱩᱱᱠᱩ ᱨᱟᱹᱦᱩᱛᱟᱲᱟ ᱟᱛᱳ ᱨᱮᱱ ᱠᱟᱱᱟ ᱠᱚ, ᱡᱟᱦᱟᱸᱭ ᱢᱟᱹᱡᱷᱤ ᱛᱷᱟᱱ ᱵᱟᱵᱚᱫ ᱛᱮ ᱡᱟᱦᱟᱸ ᱠᱚ ᱫᱟᱞ ᱦᱚᱪᱚ ᱟᱠᱟᱱᱟ, ᱩᱱᱠᱩ ᱜᱚᱲᱚ ᱠᱚ ᱞᱟᱹᱜᱤᱫ ᱛᱮ ᱫᱤᱞ ᱫᱟᱲᱮ ᱥᱟᱯᱳᱨᱴ ᱮᱢᱟᱣ ᱠᱚ ᱵᱟᱠᱷᱨᱟ ᱛᱮ ᱟᱵᱚ ᱱᱤᱛᱚᱝ ᱥᱟᱱᱟᱢ ᱥᱟᱱᱛᱟᱲ ᱦᱚᱯᱚᱱ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱢᱮᱱᱟᱜ ᱵᱚᱱᱟ, ᱥᱟᱱᱟᱢ ᱥᱟᱱᱛᱟᱲ ᱢᱤᱫᱚᱜ ᱦᱩᱭᱩᱜ ᱛᱟᱵᱚᱱᱟ ᱟᱨ ᱢᱤᱫ ᱠᱟᱛᱮ ᱠᱤᱪᱷᱩ ᱠᱟᱹᱣᱰᱤ ᱥᱮ ᱫᱤᱞ ᱫᱟᱲᱮ ᱜᱚᱲᱚ ᱠᱚ ᱦᱩᱭᱩᱜᱼᱟ᱾ ᱮᱠᱟᱣᱩᱱᱴ ᱱᱟᱢᱵᱟᱨ ᱫᱚ ᱱᱟᱦᱟᱜ ᱵᱟᱹᱧ ᱮᱢᱚᱜᱚᱜ ᱠᱟᱱᱟ, ᱮᱭ ᱠᱷᱟᱹᱛᱤᱨ ᱛᱮ ᱮᱠᱟᱣᱩᱱᱴ ᱱᱟᱢᱵᱟᱨ ᱥᱠᱮᱱᱟᱨ ᱟᱹᱰᱤ ᱜᱟᱞᱟᱛ ᱜᱟᱞᱟᱛ ᱵᱷᱟᱵᱮ ᱤᱥᱛᱮᱢᱟᱞ ᱫᱟᱠᱚ᱾ ᱱᱤᱭᱟᱹ ᱞᱟᱦᱟᱨᱮ ᱟᱭᱢᱟ ᱨᱚᱠᱚᱢ ᱱᱚᱝᱠᱟ ᱪᱤᱴᱤᱝ ᱵᱟᱡᱽ ᱦᱩᱭ ᱠᱟᱱᱟ, ᱚᱱᱟ ᱞᱮᱠᱟᱛᱮ ᱥᱠᱮᱱᱟᱨ ᱮᱠᱟᱣᱩᱱᱴ ᱱᱟᱢᱵᱟᱨ ᱵᱟᱹᱧ ᱮᱢ ᱮᱫᱟ, ᱢᱮᱱᱠᱷᱟᱱ ᱡᱟᱦᱟᱸ ᱱᱟᱢᱵᱟᱨ ᱤᱧ ᱮᱢ ᱠᱮᱫᱟ ᱥᱠᱨᱤᱱ ᱨᱮ, ᱱᱚᱣᱟ ᱱᱟᱢᱵᱟᱨ ᱨᱮ ᱠᱚᱱᱴᱟᱠᱴ ᱛᱟᱵᱚᱱ ᱯᱮ, ᱜᱟᱞᱢᱟᱨᱟᱜ ᱛᱟᱵᱚᱱ ᱯᱮ, ᱥᱟᱹᱦᱤ ᱟᱨ ᱜᱟᱞᱟᱛ ᱚᱠᱟᱴᱟᱜ ᱠᱟᱱᱟ ᱜᱟᱞᱢᱟᱨᱟᱣ ᱠᱟᱛᱮ ᱚᱠᱟᱴᱟᱜ ᱥᱤᱫᱽᱫᱷᱟᱱᱛᱚᱜᱼᱟ, ᱚᱠᱟᱴᱟᱜ ᱱᱟᱢᱵᱟᱨ ᱮᱠᱟᱣᱩᱱᱴ ᱱᱟᱢᱵᱟᱨ ᱮ ᱮᱢᱚᱜᱚᱜᱼᱟᱭ, ᱚᱠᱟᱴᱟᱜ ᱱᱟᱢᱵᱟᱨ ᱨᱮ ᱯᱚᱭᱥᱟ ᱡᱚᱢᱟᱜᱼᱟ, ᱠᱟᱹᱣᱰᱤ ᱡᱚᱢᱟᱜ ᱛᱟᱵᱚᱱᱟ, ᱚᱱᱟ ᱥᱟᱱᱟᱢ ᱠᱤᱪᱷᱩ ᱩᱱᱤ ᱱᱟᱢᱵᱟᱨ ᱵᱟᱞᱟ ᱚᱠᱚᱭᱴᱟᱜ ᱠᱟᱱᱟᱭ ᱱᱟᱦᱟᱜ, ᱩᱱᱤ ᱜᱮᱭ ᱞᱟᱹᱭ ᱟᱵᱚᱱ ᱛᱟᱵᱚᱱᱟ᱾ ᱴᱷᱤᱠ ᱜᱮᱭᱟ? ᱟᱫᱚ ᱢᱟ ᱮᱱᱠᱷᱟᱱ ᱜᱟᱛᱮ ᱠᱚ, ᱟᱯᱮ ᱴᱷᱮᱱ ᱱᱚᱣᱟ ᱜᱮ ᱥᱟᱸᱫᱮᱥ ᱛᱟᱦᱮᱸ ᱠᱟᱱᱟ᱾ ᱱᱚᱣᱟ ᱠᱮᱥ ᱡᱟᱦᱟᱸ ᱠᱟᱛᱮ ᱠᱟᱱᱟ, ᱟᱹᱰᱤ ᱠᱟᱡᱟᱠ ᱫᱷᱟᱢᱟ ᱪᱟᱯᱟ ᱮᱢ ᱨᱮᱱᱟᱜ ᱠᱚ ᱪᱮᱥᱴᱟ ᱠᱟᱱᱟ ᱨᱟᱹᱦᱩᱛᱟᱲᱟ ᱨᱮᱱ ᱡᱟᱦᱟᱸᱭ ᱤᱥᱟᱹᱭ ᱦᱚᱲ ᱥᱮ ᱵᱟᱝ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱜᱮ ᱢᱤᱥᱚᱱ ᱢᱮᱱᱟᱜᱼᱟ, ᱢᱤᱥᱚᱱ ᱦᱚᱸ ᱠᱩᱨᱩᱢᱩᱴᱩᱭ ᱪᱷᱩᱴᱟᱹᱣ ᱠᱟᱱᱟ, ᱡᱮᱢᱚᱱ ᱨᱟᱹᱦᱩᱛᱟᱲᱟ ᱟᱹᱛᱩ ᱨᱮᱱᱟᱜ ᱡᱟᱦᱟᱸ ᱢᱟᱢᱞᱟ ᱠᱟᱱᱟ, ᱚᱱᱟ ᱫᱷᱟᱢᱟ ᱪᱟᱯᱟᱜ ᱢᱟ, ᱛᱮᱱᱚᱜ ᱢᱟ, ᱞᱚᱴᱚᱢᱚᱜ ᱢᱟ, ᱡᱮᱢᱚᱱ ᱟᱵᱚ ᱡᱟᱦᱮᱨ ᱵᱚᱸᱜᱟ ᱥᱟᱱᱛᱟᱞ ᱵᱟᱵᱚᱱ ᱧᱮᱞ ᱧᱟᱢ ᱢᱟ᱾ ᱚᱱᱟ ᱠᱟᱨᱚᱱ ᱛᱮ ᱛᱷᱟᱱᱟ ᱨᱮ, ᱠᱳᱨᱴ ᱨᱮ, ᱥᱟᱱᱟᱢ ᱡᱟᱭᱜᱟ ᱨᱮ ᱩᱱᱠᱩ ᱯᱚᱭᱥᱟ ᱮᱢ ᱠᱟᱛᱮ ᱯᱩᱨᱟ ᱵᱷᱟᱵᱮ ᱩᱱᱠᱩ ᱛᱮᱭᱟᱨ ᱠᱟᱛᱮ ᱨᱮᱰᱤ ᱢᱮᱱᱟᱜ ᱠᱚᱣᱟ᱾ ᱮᱵᱟᱨ ᱱᱚᱣᱟ ᱡᱤᱱᱤᱥ ᱜᱮ ᱟᱵᱚ, ᱱᱚᱣᱟ ᱠᱮᱥ ᱜᱮ ᱟᱵᱚ ᱨᱤᱠᱚᱱᱴᱤᱱᱤᱭᱩ, ᱠᱚᱱᱴᱤᱱᱤᱭᱩ ᱞᱟᱦᱟ ᱤᱫᱤ ᱞᱟᱹᱜᱤᱫ ᱛᱮ ᱟᱵᱚ ᱠᱤᱪᱷᱩ ᱠᱟᱹᱣᱰᱤ ᱞᱟᱜᱟᱣ ᱵᱚᱱᱟ᱾ ᱚᱱᱟ ᱥᱟᱱᱟᱢ ᱫᱤᱥᱚᱢ ᱦᱚᱲ ᱢᱤᱞᱮᱛᱮ ᱡᱟᱣᱨᱟ ᱞᱟᱜᱟᱣ ᱵᱚᱱᱟ᱾ ᱡᱩᱫᱤ ᱥᱟᱹᱨᱤᱜᱮ ᱟᱯᱮ ᱥᱟᱱᱛᱟᱞ ᱦᱚᱯᱚᱱ ᱵᱚᱭᱦᱟ ᱠᱟᱱ ᱛᱟᱵᱚᱱᱟᱯᱮ, ᱮᱱᱠᱷᱟᱱ ᱱᱤᱦᱟᱹᱛᱤ ᱟᱯᱮ ᱱᱚᱣᱟ ᱠᱚᱱᱴᱟᱠᱴ ᱱᱟᱢᱵᱟᱨ ᱨᱮ ᱡᱳᱜᱟᱡᱳᱜᱽ ᱠᱟᱛᱮ ᱟᱯᱮᱭᱟᱜ ᱫᱤᱞ ᱫᱟᱲᱮ ᱜᱚᱲᱚ ᱥᱮ ᱠᱟᱹᱣᱰᱤ ᱨᱮᱱᱟᱜ ᱜᱚᱲᱚ ᱟᱯᱮ ᱱᱤᱦᱟᱹᱛᱤ ᱯᱮ ᱮᱢ ᱜᱮᱭᱟ᱾ ᱢᱟ ᱮᱱᱠᱷᱟᱱ ᱱᱤᱭᱟᱹ ᱜᱮ ᱛᱟᱦᱮᱸ ᱠᱟᱱᱟ ᱥᱟᱸᱫᱮᱥ ᱫᱚ᱾ ᱢᱟ ᱵᱚᱭᱦᱟ ᱠᱚ, ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ᱾ ᱟᱨ ᱡᱩᱫᱤ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱱᱟᱦᱟᱜ ᱠᱚᱢᱮᱱᱴ ᱨᱮ ᱵᱟᱲᱟᱭ ᱦᱚᱪᱚᱧ ᱛᱟᱵᱚᱱ ᱯᱮ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾